ᱪᱟᱞᱟᱜᱼᱟ, ᱛᱤᱥ ᱚᱲᱟᱜ ᱮᱢ ᱪᱟᱞᱟᱜᱼᱟ? ᱨᱳᱵᱵᱟᱨ ᱦᱤᱞᱳᱜ, 9 ᱛᱟᱹᱨᱤᱠᱷ᱾ ᱵᱟᱥ, ᱟᱨ ᱤᱭᱟᱹ ᱵᱟᱹᱦᱩ ᱛᱟᱠᱚ ᱞᱟᱹᱜᱤᱫ ᱮᱢ ᱤᱫᱤᱭᱟ ᱪᱚ? ᱟᱠᱚ ᱞᱟᱹᱜᱤᱫ ᱚᱰᱟᱨ ᱦᱩᱭ ᱠᱟᱱᱟ᱾ ᱚᱰᱟᱨ ᱚᱱᱞᱟᱭᱤᱱ ᱛᱮ ᱵᱩᱡᱷᱟᱹᱣ᱾ ᱡᱚᱦᱟᱨ ᱜᱮ ᱥᱟᱱᱟᱢ ᱠᱚ, ᱟᱨ ᱛᱮᱦᱮᱧ ᱫᱚ ᱱᱟᱦᱟᱜ ᱦᱩᱭᱩᱜ ᱠᱟᱱᱟ 12 ᱫᱚ ᱱᱟᱦᱟᱜ ᱦᱩᱭᱩᱜ ᱠᱟᱱᱟ ᱨᱚᱵᱤᱵᱟᱨ, ᱟᱨ ᱴᱟᱭᱤᱢ ᱫᱚ ᱦᱩᱭᱮᱱ ᱜᱮᱭᱟ 3ᱴᱟ 50, ᱢᱟᱱᱮ ᱛᱮᱦᱮᱧ ᱫᱚ ᱱᱟᱦᱟᱜ ᱠᱟᱹᱴᱤᱡ ᱠᱚᱭᱰᱟ ᱵᱟᱡᱟᱨ ᱪᱟᱞᱟᱜ ᱦᱩᱭᱩᱜᱼᱟ, ᱢᱟᱨᱠᱮᱴ ᱥᱮᱱ᱾ ᱟᱨ ᱚᱱᱟ ᱥᱟᱵᱚᱱ ᱥᱩᱱᱩᱢ ᱠᱚ ᱪᱟᱵᱟᱭᱮᱱᱟ, ᱮᱸᱰᱮ ᱠᱷᱚᱱ ᱛᱮ ᱚᱱᱟ ᱫᱟᱹᱲᱭᱟᱹ ᱦᱚᱭᱚ ᱛᱮ ᱱᱟᱦᱟᱜ ᱠᱷᱤᱭᱚᱨᱚ ᱪᱮ ᱪᱮᱫ ᱠᱚ ᱢᱮᱱᱟ, ᱚᱱᱟ ᱠᱷᱩᱨᱟᱹ, ᱚᱱᱟ ᱦᱚᱸ ᱱᱟᱦᱟᱜ ᱟᱫ ᱟᱠᱟᱱᱟ ᱛᱤᱧ ᱢᱤᱫᱴᱤᱡ᱾ ᱚᱲᱟᱜ ᱤᱧ ᱪᱟᱞᱟᱣ ᱞᱮᱱᱟ, ᱮᱸᱰᱮ ᱠᱷᱚᱱ ᱛᱮ ᱵᱟᱨᱥᱤᱧ ᱜᱟᱱ ᱵᱟᱹᱧ ᱛᱟᱦᱮᱸ ᱞᱮᱱᱟ, ᱚᱱᱟ ᱪᱤᱠᱟᱹ ᱚᱱᱟ ᱚᱠᱟᱨᱤᱧ ᱵᱟᱹᱜᱤ ᱦᱚᱴᱚ ᱟᱫᱟ ᱪᱮ ᱚᱠᱚᱭ ᱠᱚ ᱤᱫᱤ ᱠᱮᱜᱼᱟ ᱵᱟᱲᱟᱭ ᱵᱟᱹᱧ ᱫᱟᱲᱮᱭᱟᱜ ᱠᱟᱱᱟ, ᱚᱱᱟ ᱢᱤᱫᱴᱤᱡ ᱟᱹᱜᱩ ᱦᱩᱭᱩᱜᱼᱟ ᱱᱟᱦᱟᱜ᱾ ᱟᱨ ᱱᱚᱣᱟ ᱠᱚᱨᱮ ᱦᱚᱸ ᱟᱹᱰᱤ ᱱᱟᱯᱟᱭ ᱜᱮᱠᱚ ᱤᱭᱟᱹ, ᱪᱮᱫ ᱤᱧ ᱢᱮᱱᱟ, ᱢᱟᱱᱟᱣ ᱠᱮᱜᱼᱟ ᱱᱟᱦᱟᱜ᱾ ᱱᱚᱰᱮ ᱦᱚᱸ ᱛᱟᱦᱚᱞᱮ ᱯᱟᱨᱟᱵᱽ ᱠᱚ ᱢᱟᱱᱟᱣ ᱠᱮᱜᱼᱟ᱾ ᱟᱨ ᱱᱤᱛᱚᱜ ᱫᱚ ᱱᱟᱦᱟᱜ ᱧᱮᱧᱟᱢ ᱵᱟᱭ ᱧᱮᱧᱟᱢᱚᱜ ᱠᱟᱱᱟ, ᱢᱤᱫᱴᱤᱡ ᱢᱤᱫᱴᱤᱡ ᱴᱤᱯᱤᱱ ᱵᱚᱠᱥ ᱟᱨ ᱢᱤᱴᱷᱟ ᱢᱤᱢᱤᱫᱴᱤᱡ ᱯᱟᱠᱮᱴ ᱠᱚ ᱮᱢᱟᱦᱟᱫ ᱠᱚᱣᱟ ᱡᱚᱛᱚ ᱦᱚᱲ᱾ ᱟᱨ ᱤᱧ ᱛᱟᱭᱱᱚᱢ ᱛᱤᱧ ᱦᱮᱡ ᱮᱱᱟ, ᱢᱤᱴᱷᱟ ᱫᱚ ᱵᱟᱹᱧ ᱧᱟᱢ ᱞᱮᱜᱼᱟ, ᱚᱱᱟ ᱠᱷᱟᱹᱞᱤ ᱴᱤᱯᱤᱱ ᱵᱚᱠᱥ ᱛᱮᱫ ᱠᱚ ᱮᱢᱟ ᱟᱠᱟᱫᱤᱧᱟ ᱠᱚ᱾ ᱚᱱᱟ ᱫᱚ ᱨᱩᱴᱤ ᱫᱚᱦᱚ ᱛᱮᱭᱟᱜ ᱠᱟᱱᱟ ᱱᱟᱦᱟᱜ᱾ ᱟᱨ ᱠᱟᱹᱢᱤ ᱠᱚᱫᱚ ᱵᱟᱠᱚ ᱠᱟᱹᱢᱤ ᱠᱟᱜᱼᱟ ᱯᱟᱞᱮ ᱥᱮᱛᱟᱜ ᱫᱚ, ᱢᱟᱱᱮ ᱢᱟᱲᱟᱝ ᱜᱮ ᱱᱟᱦᱟᱜ ᱡᱟᱦᱟᱸ ᱛᱤᱱᱟᱹᱜ ᱞᱮ ᱠᱟᱹᱢᱤ ᱠᱟᱜᱼᱟ ᱤᱱᱟᱹᱜ ᱜᱮ ᱢᱮᱱᱟᱜᱼᱟ᱾ ᱠᱟᱹᱢᱤ ᱢᱮᱱᱠᱷᱟᱱ ᱫᱚ ᱪᱮᱫ, ᱡᱟᱦᱟᱸ ᱮᱠᱥᱴᱨᱟ ᱴᱟᱭᱤᱢ ᱧᱟᱢᱚᱜ ᱠᱟᱱᱟ ᱱᱟᱦᱟᱜ ᱥᱮᱛᱟᱜ ᱟᱹᱭᱩᱵ, ᱛᱚ ᱱᱚᱜᱼᱚ ᱱᱚᱣᱟ ᱠᱚᱠᱚ ᱵᱮᱱᱟᱣ ᱦᱚᱪᱚᱭᱮᱫ ᱞᱮᱭᱟ, ᱜᱟᱨᱰᱮᱱ ᱠᱚ᱾ ᱟᱨ ᱴᱷᱤᱠ ᱜᱮᱭᱟ, ᱱᱤᱛᱚᱜ ᱫᱚ ᱢᱟᱨᱠᱮᱴ ᱥᱮᱱ ᱪᱟᱞᱟᱣ ᱦᱩᱭᱩᱜ ᱠᱟᱱᱟ ᱱᱟᱦᱟᱜ, ᱚᱱᱟ ᱡᱤᱱᱤᱥ ᱠᱚᱜᱮ ᱟᱹᱜᱩ ᱦᱩᱭᱩᱜᱼᱟ᱾ ᱛᱚ ᱢᱟ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱚᱱᱟ ᱫᱚᱛᱚ ᱞᱤᱧ ᱠᱤᱨᱤᱧᱮᱜᱼᱟ ᱯᱟᱨᱴᱤ ᱞᱟᱹᱜᱤᱫ᱾ ᱱᱚᱣᱟ ᱦᱚᱨᱚᱜ ᱢᱟ ᱦᱩᱭᱩᱜ ᱠᱟᱱᱟ ᱥᱮ ᱵᱟᱝ? ᱯᱩᱨᱟᱹ ᱵᱮᱥ ᱵᱮᱥᱟᱜ ᱠᱚ ᱩᱫᱩᱜ ᱟᱹᱞᱤᱧ ᱠᱟᱱᱟᱭ, ᱠᱤᱱᱛᱩ ᱫᱟᱢ ᱫᱚ ᱱᱚᱣᱟ 650 ᱴᱟᱠᱟ ᱥᱴᱟᱨᱴᱤᱝ᱾ ᱟᱨ ᱯᱩᱨᱟᱹ ᱢᱟᱱᱮ ᱞᱮᱴᱮᱥᱴ ᱦᱮᱡ ᱟᱠᱟᱱᱟ᱾ ᱟᱨ ᱱᱩᱭ ᱯᱟᱨᱴᱤ ᱞᱟᱹᱜᱤᱫ ᱱᱟᱦᱟᱜ ᱫᱚᱛᱚ ᱞᱤᱧ ᱤᱫᱤᱭᱮᱜᱼᱟ ᱢᱤᱫᱴᱤᱡ᱾ ᱯᱩᱨᱟᱹ ᱦᱤᱨᱳ ᱞᱮᱠᱟ ᱜᱮᱢ ᱧᱮᱞ ᱞᱮᱱ ᱫᱚ᱾ ᱦᱮᱸ, ᱦᱤᱨᱳ ᱞᱮᱠᱟ ᱜᱮᱢ ᱧᱮᱞ ᱞᱮᱱ ᱫᱚ᱾ और थोड़ा सा और बढ़ाना चाहिए। छोटा हो गया ना? हाँ, हैं? एक्स्ट्रा बड़ा चाहिए। देखो इधर आरसी में देखो। एक्स्ट्रा बड़ा। हैं? और बड़ा चाहिए? और बड़ा चाहिए। अच्छा, उसको छोटा हो गया और बड़ा वाला चाहिए। ᱟᱨ इससे भी छोटा हो गया। ᱱᱚᱜᱼᱚ ᱱᱚᱝᱠᱟ ᱨᱮᱴ ᱠᱚ ᱚᱞ ᱟᱠᱟᱱᱟ ᱱᱟᱦᱟᱜ, 650᱾ ᱯᱩᱨᱟᱹ ᱯᱮᱨᱮᱡ ᱪᱟᱵᱟ ᱟᱠᱟᱱᱟ᱾ ᱵᱟᱭ ᱦᱩᱭ ᱞᱮᱱᱟ ᱵᱩᱡᱷᱟᱹᱣ? ᱵᱟᱭ ᱦᱩᱭ ᱞᱮᱱᱟ᱾ नहीं हुआ। नहीं हुआ। देखते हैं बड़ा वाला। और हमारा लिए तो ये खरीद लिया है। रुकिए भैया, ये सब ज़्यादा बड़ा है। ᱟᱹᱵᱤ ᱦᱚᱸ ᱢᱤᱫᱴᱤᱡ ᱫᱚᱛᱚ ᱞᱤᱧ ᱵᱟᱪᱷᱟᱣ ᱠᱮᱜᱼᱟ ᱱᱟᱦᱟᱜ᱾ ᱱᱚᱣᱟ ᱵᱟᱞᱟ ᱪᱮᱫ ᱨᱮ? ᱦᱮᱸ, ᱪᱮᱫ? ᱱᱚᱣᱟ ᱫᱚᱛᱚ ᱞᱤᱧ ᱵᱟᱪᱷᱟᱣ ᱠᱟᱜᱼᱟ᱾ ᱠᱩᱥᱤᱭᱟᱜ ᱠᱟᱱᱟᱢ ᱪᱮ ᱱᱚᱰᱮ ᱠᱟᱹᱴᱤᱡ ᱞᱟᱹᱭ ᱢᱮᱥᱮ᱾ ᱴᱷᱤᱠ ᱜᱮᱭᱟ, ᱯᱩᱨᱟᱹ ᱟᱹᱰᱤ ᱠᱚᱲᱟ ᱠᱩᱥᱤ ᱦᱩᱭᱱᱟ᱾ ᱨᱮᱴ ᱛᱤᱱᱟᱹᱜ ᱴᱟᱠᱟ ᱚᱞ ᱟᱠᱟᱱᱟ? ᱨᱮᱴ ᱚᱞ ᱟᱠᱟᱱ ᱛᱟᱞᱟᱝᱟ ᱜᱚᱢᱠᱮ᱾ ᱟᱹᱰᱤ ᱰᱷᱮᱨ᱾ 700 ᱴᱟᱠᱟ᱾ ᱚ, 699, ᱢᱟᱱᱮ 700 ᱴᱟᱠᱟ ᱛᱟᱭ ᱨᱮᱴ᱾ ᱟᱨ ᱤᱧ ᱫᱚ ᱟᱨ ᱢᱤᱫ ᱫᱷᱟᱣ ᱱᱟᱜ ᱯᱩᱭᱥᱟᱹ ᱧᱟᱢ ᱜᱷᱟᱹᱲᱤᱡ ᱠᱤᱨᱤᱧᱟ ᱟᱨ ᱦᱮᱞᱟ᱾ ᱦᱳᱭ᱾ ᱤᱧᱟᱹᱜ ᱯᱩᱭᱥᱟᱹ ᱫᱚᱧ ᱠᱷᱚᱨᱪᱟ ᱪᱟᱵᱟ ᱟᱠᱟᱫ, ᱚᱲᱟᱜ ᱤᱧ ᱪᱟᱞᱟᱣ ᱞᱮᱱᱟ ᱫᱟᱬᱟ ᱫᱟᱬᱟ ᱛᱮ᱾ ᱟᱨ ᱱᱩᱭ ᱱᱟᱦᱟᱜ ᱚᱲᱟᱜ ᱪᱟᱞᱟᱜ, ᱛᱤᱥ ᱚᱲᱟᱜ ᱮᱢ ᱪᱟᱞᱟᱜᱼᱟ? ᱨᱳᱵᱵᱟᱨ ᱦᱤᱞᱳᱜ, 9 ᱛᱟᱹᱨᱤᱠᱷ᱾ ᱵᱟᱥ, ᱟᱨ ᱤᱭᱟᱹ ᱵᱟᱹᱦᱩ ᱛᱟᱠᱚ ᱞᱟᱹᱜᱤᱫ ᱮᱢ ᱤᱫᱤᱭᱟ ᱪᱚ? ᱟᱠᱚ ᱞᱟᱹᱜᱤᱫ ᱚᱰᱟᱨ ᱦᱩᱭ ᱠᱟᱱᱟ᱾ ᱚᱰᱟᱨ ᱚᱱᱞᱟᱭᱤᱱ ᱛᱮ ᱵᱩᱡᱷᱟᱹᱣ? ᱚᱱᱞᱟᱭᱤᱱ ᱛᱮ ᱚᱰᱟᱨ ᱦᱩᱭ ᱠᱟᱱᱟ᱾ ᱟᱨ ᱤᱧ ᱟᱯᱱᱟᱨ ᱫᱚ ᱴᱷᱤᱠ ᱜᱮᱭᱟ, ᱱᱚᱜᱼᱚ ᱱᱚᱝᱠᱟ ᱱᱟᱦᱟᱜ ᱟᱵᱚ ᱫᱚ ᱱᱤᱭᱟᱹ ᱠᱚᱨᱮ ᱵᱚ ᱛᱟᱦᱮᱱ ᱠᱟᱱᱟ ᱫᱚ, ᱚᱲᱟᱜ ᱫᱮᱠᱷᱣᱟ ᱱᱟᱦᱟᱜ, ᱵᱟᱠᱷᱟᱱ ᱫᱚ ᱠᱤᱨᱤᱧ ᱦᱩᱭᱩᱜᱼᱟ, ᱵᱟᱝ ᱢᱮᱱᱛᱮ ᱵᱟᱝ᱾ ᱟᱨ ᱫᱮᱠᱷᱤ ᱛᱤᱱᱟᱹᱜ ᱜᱮ ᱢᱮᱱᱟᱜᱼᱟ᱾ 490᱾ 490᱾ ᱴᱷᱤᱠ ᱜᱮᱭᱟ, 700 ᱴᱟᱠᱟ, 490 ᱴᱟᱠᱟ᱾ ᱚᱱᱟ ᱥᱩᱴ ᱫᱮᱠᱷᱟᱭᱮᱱᱟ᱾ ᱥᱩᱴ ᱮᱢ ᱤᱫᱤᱭᱟ? ᱥᱩᱴ ᱫᱮᱠᱷᱟᱭᱮᱱᱟ᱾ ᱛᱚ ᱱᱚᱜᱼᱚ ᱱᱚᱝᱠᱟ ᱱᱟᱦᱟᱜ ᱠᱤᱨᱤᱧ ᱪᱟᱹᱞᱩ ᱠᱟᱱᱟ ᱱᱟᱦᱟᱜ᱾ ᱟᱨ ᱢᱤᱫᱴᱤᱡ ᱡᱤᱱᱤᱥ ᱫᱚ ᱦᱮᱱᱰ ᱵᱮᱜᱽ ᱞᱤᱧ ᱤᱫᱤᱭᱟ᱾ ᱟᱨ ᱤᱧᱟᱹᱜ ᱫᱚ ᱠᱤᱨᱤᱧ ᱨᱮᱱᱟᱜ ᱫᱚ ᱪᱮᱫ ᱦᱚᱸ ᱵᱟᱹᱱᱩᱜᱼᱟ, ᱠᱷᱟᱹᱞᱤ ᱤᱧᱟᱹᱜ ᱫᱚ ᱱᱟᱦᱟᱜ ᱚᱱᱟ ᱫᱟᱹᱲᱤᱭᱟᱹ ᱦᱩᱭᱩᱜ ᱛᱮ ᱱᱟᱦᱟᱜ ᱠᱤᱨᱤᱧ ᱦᱩᱭᱩᱜᱼᱟ᱾ ᱟᱨ ᱥᱟᱵᱚᱱ ᱥᱩᱱᱩᱢ ᱠᱚᱧ ᱠᱤᱨᱤᱧᱟ᱾ ᱟᱨ ᱱᱚᱣᱟ ᱫᱚ ᱵᱩᱲᱦᱤᱭᱟᱹ ᱵᱩᱲᱦᱤᱭᱟᱹ ᱫᱚᱛᱚ ᱠᱚ ᱠᱟᱱ ᱜᱮᱭᱟ, ᱱᱟᱯᱟᱭ ᱱᱟᱯᱟᱭ᱾ ᱟᱨ ᱟᱹᱰᱤ ᱜᱟᱱ ᱫᱚᱠᱟᱱᱤᱧ ᱪᱟᱞᱟᱣ ᱠᱟᱱᱟ, ᱠᱤᱱᱛᱩ ᱛᱮᱦᱮᱧ ᱫᱚᱧ ᱠᱩᱥᱤ ᱧᱚᱜᱚᱜ ᱠᱟᱱᱟ ᱫᱚᱛᱚ ᱠᱚ᱾ ᱟᱨ ᱯᱩᱭᱥᱟᱹ ᱵᱟᱹᱱᱩᱜᱼᱟ, ᱚᱱᱟ ᱵᱮᱠᱟᱨᱤᱭᱟᱹ ᱫᱟᱬᱟ ᱛᱮ ᱟᱨ ᱢᱤᱫ ᱫᱷᱟᱣ ᱜᱟᱹᱰᱤ ᱫᱚ ᱱᱟᱦᱟᱜ ᱠᱤᱨᱤᱧ ᱦᱩᱭᱩᱜᱼᱟ᱾ ᱯᱩᱨᱟᱹ ᱱᱟᱯᱟᱭ ᱱᱟᱯᱟᱭ ᱫᱚᱛᱚ ᱠᱚᱜᱮ᱾ ᱟᱨ ᱯᱩᱨᱟᱹ ᱮᱥᱤ ᱠᱚ ᱞᱟᱜᱟᱣ ᱠᱟᱱᱟ, ᱠᱮᱢᱨᱟ ᱠᱚ ᱯᱩᱨᱟᱹ ᱢᱟᱥᱛ ᱵᱩᱡᱷᱟᱹᱜ ᱠᱟᱱᱟ, ᱴᱷᱚᱱᱰᱟ ᱴᱷᱚᱱᱰᱟ ᱠᱩᱞ ᱠᱩᱞ, ᱟᱹᱰᱤ ᱠᱷᱟᱛᱨᱟ᱾ ᱪᱮᱫ ᱞᱟᱭᱤᱴ ᱛᱮᱜᱮ ᱵᱮᱥ ᱜᱮ ᱧᱮᱞᱚᱜ ᱠᱟᱱᱟ, ᱚᱱᱟ ᱦᱚᱸ ᱵᱟᱲᱟᱭ ᱫᱚᱨᱠᱟᱨ᱾ ᱦᱮᱸ? ᱞᱟᱭᱤᱴ ᱛᱮᱜᱮ ᱵᱮᱥ ᱧᱮᱞᱚᱜ ᱠᱟᱱᱟ ᱥᱮ ᱪᱮᱫ? ᱦᱳᱭ, ᱡᱚᱛᱚ ᱨᱚᱠᱚᱢ ᱞᱟᱭᱤᱴ ᱦᱮᱱᱟᱜ ᱟᱨ ᱟᱹᱰᱤ ᱜᱟᱱ ᱞᱟᱭᱤᱴ ᱮ ᱞᱟᱜᱟᱣ ᱠᱟᱜ ᱥᱮ, ᱚᱱᱟ ᱪᱤᱠᱟᱹ ᱞᱟᱭᱤᱴ ᱤᱫᱤ ᱠᱟᱛᱮ ᱜᱮ ᱱᱟᱜ ᱵᱮᱥ ᱧᱮᱞᱚᱜ ᱠᱟᱱᱟ ᱥᱮ ᱪᱮᱫ, ᱵᱟᱹᱞᱤᱧ ᱵᱟᱲᱟᱭ ᱫᱟᱲᱮᱭᱟᱜ ᱠᱟᱱᱟ᱾ ᱜᱚᱢᱠᱮ, ᱫᱮᱞᱟ ᱦᱤᱡᱩᱜ ᱢᱮ᱾ ᱥᱩᱴ ᱠᱟᱹᱴᱤᱡ ᱫᱮᱠᱷᱟᱣ ᱢᱮ ᱛᱟᱞᱟᱝ, ᱱᱚᱛᱮ ᱫᱮᱠᱷᱟᱣ ᱢᱮᱥᱮ᱾ ᱛᱤᱱᱟᱹᱜ ᱚᱞ ᱟᱠᱟᱱᱟ ᱨᱮᱴ? ᱟᱹᱰᱤ ᱰᱷᱮᱨ᱾ 1100᱾ 1100᱾ ᱠᱚᱢ ᱦᱮᱱᱟᱜ᱾ 1000 ᱨᱮ᱾ 1000 ᱨᱮ ᱴᱟᱠᱟ? 1000 ᱨᱮ᱾ ᱱᱚᱣᱟ 1100᱾ ᱟᱢ ᱢᱮ ᱯᱩᱨᱟᱹᱢ ᱦᱤᱨᱳᱭᱤᱱ ᱫᱚ᱾ ᱦᱮᱸ? ᱦᱤᱨᱳ ᱜᱮ᱾ ᱱᱚᱣᱟ ᱜᱮ ᱛᱟᱞᱟᱝ᱾ ᱯᱩᱨᱟᱹᱢ ᱦᱤᱨᱳᱭᱤᱱᱟ ᱛᱟᱞᱟᱝ᱾ ᱦᱚᱞᱟ᱾ 1000 ᱨᱮ᱾ ᱤᱧ ᱫᱚ ᱱᱟᱦᱟᱜ ᱦᱤᱡᱩᱜ ᱢᱟᱥᱤᱧ ᱠᱤᱨᱤᱧᱟ ᱮᱱᱠᱷᱟᱱ ᱫᱚ ᱦᱚᱞᱟ᱾ ᱢᱤᱫ ᱛᱮ ᱛᱟᱞᱟᱝ ᱢᱤᱫ᱾ ᱦᱮᱸ? ᱦᱳᱭ᱾ 36 ᱠᱷᱟᱱ ᱴᱷᱤᱠ ᱜᱮᱭᱟ, ᱦᱳᱭ ᱡᱮ᱾ ᱦᱮᱸ, 36᱾ 36 और अब 34 का होगा भाई, 34 का ही पैंट होगा। 36 आ रहा है। हाँ, तो 34 का हो जाएगा, नहीं होगा। ठीक होगा। ये कितने का है? 34। ये देखते हैं भाई, हो जाएगा। 34 का है। ᱢᱟᱥᱮ ᱥᱟᱵ ᱢᱮ ᱱᱚᱝᱠᱟ ᱛᱮ᱾ हाँ, हो जाएगा, वो भैया को मांगे 34। 34 हो जाएगा ना? हाँ। नहीं होगा तो इधर आके रिटर्न करेंगे। रिटर्न कर दो। फिर बड़ा साइज है ना। हाँ। ᱴᱷᱤᱠ ᱜᱮᱭᱟ᱾ ᱴᱷᱤᱠ ᱜᱮᱭᱟ, ᱟᱹᱞᱤᱧ ᱵᱤᱞ ᱦᱩᱭᱱᱟ 1290 ᱴᱟᱠᱟ᱾ ᱟᱨ ᱱᱤᱛᱚᱜ ᱫᱚᱞᱤᱧ ᱩᱴᱷᱟᱹᱜᱼᱟ, ᱞᱚᱜᱚᱱ ᱯᱮ ᱢᱮ᱾ ᱠᱞᱤᱭᱟᱨ ᱮᱱᱟ ᱪᱮ ᱵᱟᱝ? ᱟᱨ ᱚᱱᱟ ᱢᱟᱲᱟᱝ ᱨᱮᱫᱚ ᱱᱟᱦᱟᱜ ᱦᱮᱱᱰ ᱵᱮᱜᱽ ᱢᱮᱱᱟᱜ ᱫᱚ, ᱱᱚᱰᱮ ᱫᱚ ᱵᱟᱹᱞᱤᱧ ᱤᱫᱤᱭᱟ, ᱟᱨ ᱢᱤᱫᱴᱤᱡ ᱫᱚᱠᱟᱱ ᱠᱷᱚᱱ ᱞᱤᱧ ᱤᱫᱤᱭᱟ ᱱᱟᱦᱟᱜ᱾ ᱚᱰᱚᱠ ᱮᱱᱟ? ᱪᱟᱹᱞᱩ ᱠᱟᱱᱟ ᱛᱚ? ᱦᱳᱭ᱾ ᱱᱚᱜᱼᱚᱭ ᱱᱟᱦᱟᱜ ᱞᱤᱧ ᱠᱤᱨᱤᱧ ᱠᱮᱜᱼᱟ᱾ ᱟᱨ ᱪᱮᱫ ᱞᱟᱝ ᱤᱫᱤᱭᱟ? ᱠᱚᱢᱚᱞ? ᱦᱳᱭ, ᱦᱳᱭ, ᱦᱳᱭ᱾ ᱠᱚᱢᱚᱞ ᱤᱧ ᱤᱫᱤᱭᱟ᱾ ᱟᱨ ᱵᱮᱜᱽ᱾ ᱚᱱᱟ ᱫᱚ ᱱᱟᱦᱟᱜ ᱯᱨᱚᱯᱚᱨ ᱢᱟᱱᱮ ᱵᱚᱥ ᱥᱴᱮᱱᱰ ᱠᱟᱱᱟ, ᱚᱱᱟ ᱱᱟᱦᱟᱜ ᱵᱚᱥ ᱥᱴᱮᱱᱰ ᱠᱟᱱᱟ᱾ ᱟᱨ ᱚᱱᱟ ᱫᱚ ᱱᱟᱦᱟᱜ ᱪᱟᱞᱟᱣ ᱠᱟᱱᱟ ᱠᱷᱟᱸᱰᱟᱫᱚᱨ, ᱴᱮᱱᱥᱟ, ᱚᱱᱛᱮ ᱡᱚᱛᱚ ᱪᱟᱞᱟᱣ ᱠᱟᱱᱟ᱾ ᱟᱨ ᱚᱱᱟ ᱫᱚ ᱠᱮᱧᱡᱚ ᱨᱳᱰ ᱠᱟᱱᱟ ᱛᱟᱵᱚ᱾ ᱱᱚᱜᱼᱚ ᱱᱚᱝᱠᱟ ᱱᱟᱦᱟᱜ ᱠᱤᱨᱤᱧ ᱦᱩᱭᱩᱜ ᱠᱟᱱᱟ᱾ ᱱᱤᱛᱚᱜ ᱫᱚ ᱱᱟᱦᱟᱜ ᱱᱚᱜᱼᱚ ᱱᱚᱝᱠᱟ ᱱᱟᱦᱟᱜ ᱵᱚᱥ ᱥᱴᱮᱱᱰ ᱠᱚ ᱦᱮᱡ ᱟᱠᱟᱱᱟᱞᱤᱧ᱾ ᱟᱨ ᱧᱮᱞ ᱠᱮᱜᱼᱟ ᱞᱤᱧ ᱡᱚᱛᱚᱣᱟᱜ ᱱᱟᱦᱟᱜ, ᱢᱟᱱᱮ ᱱᱟᱥᱛᱟ ᱠᱟᱹᱴᱤᱡ ᱞᱤᱧ ᱡᱚᱢᱟ ᱞᱤᱧ ᱢᱮᱱᱮᱜᱼᱟ᱾ ᱟᱨ ᱫᱮᱠᱷᱣᱟ ᱪᱮᱫ ᱠᱚ ᱧᱟᱢᱚᱜ ᱠᱟᱱᱟ ᱪᱮ ᱵᱟᱝ᱾ ᱱᱤᱛᱚᱜ ᱫᱚ ᱱᱟᱦᱟᱜ ᱡᱚᱢᱟᱜ ᱠᱟᱹᱴᱤᱡ ᱞᱤᱧ ᱠᱤᱨᱤᱧ ᱧᱚᱜᱟ, ᱨᱳᱞ ᱠᱚᱞᱤᱧ ᱢᱮᱱᱮᱜᱼᱟ᱾ ᱛᱚ ᱫᱮᱠᱷᱣᱟ ᱪᱮᱫ ᱠᱚ ᱵᱮᱱᱟᱜ ᱠᱟᱱᱟ ᱪᱮ ᱵᱟᱝ, ᱚᱱᱟ ᱠᱚᱜᱮ᱾ ᱟᱨ ᱞᱚᱥᱚᱫ ᱟᱠᱟᱱᱟ ᱱᱚᱜᱼᱚ ᱱᱚᱝᱠᱟ ᱟᱨᱟᱜ ᱜᱮ ᱯᱩᱨᱟᱹ, ᱱᱤᱛᱚᱜ ᱜᱮ ᱫᱟᱜ ᱠᱚᱠᱚ ᱫᱩᱞ ᱟᱠᱟᱜᱼᱟ᱾ ᱟᱨ ᱱᱚᱣᱟ ᱫᱚ ᱱᱟᱦᱟᱜ ᱯᱚᱨᱤᱵᱟ ᱫᱚᱠᱟᱱ ᱠᱚ ᱢᱮᱱᱟᱜᱼᱟ ᱥᱩᱨ ᱠᱚᱨᱮ ᱫᱚ᱾ ᱟᱨ ᱚᱱᱟ ᱦᱩᱭᱩᱜ ᱠᱟᱱᱟ ᱢᱤᱫᱴᱤᱡ ᱯᱨᱚᱯᱚᱨ ᱪᱷᱚᱠᱚ ᱠᱟᱱᱟ ᱱᱟᱦᱟᱜ᱾ ᱟᱨ ᱱᱟᱦᱟᱜ ᱧᱮᱞ ᱜᱮ ᱛᱟᱹᱞᱤᱧ, ᱛᱚ ᱠᱤᱨᱤᱧ ᱠᱟᱛᱮ ᱵᱟᱹᱭ ᱵᱟᱹᱭ ᱛᱮᱞᱤᱧ ᱪᱟᱞᱟᱜ ᱠᱟᱱᱟ, ᱨᱩᱣᱟᱹᱲ ᱠᱟᱱᱟ ᱞᱤᱧ ᱱᱟᱦᱟᱜ᱾ ᱛᱚ ᱴᱷᱤᱠ ᱜᱮᱭᱟ, ᱨᱩᱢ ᱞᱤᱧ ᱥᱮᱴᱮᱨ ᱞᱮᱱ ᱜᱮ᱾ ᱯᱩᱨᱟᱹ ᱜᱟᱡᱟᱵ ᱧᱮᱞᱚᱜ ᱠᱟᱱᱟ᱾ ᱚᱱᱟ ᱪᱮᱫ ᱢᱚᱱᱫᱤᱨ ᱠᱟᱱᱟ? ᱚᱱᱟ ᱜᱮᱛᱚ, ᱞᱟᱢᱵᱟ᱾